ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱨᱦᱚᱸ ᱯᱳᱞᱤᱭᱳ ᱢᱮᱞᱟ ᱛᱮᱞᱤᱧ ᱪᱟᱞᱟᱜ ᱠᱟᱱᱟ ᱵᱟᱡᱟᱨ ᱛᱮ᱾ ᱟᱫᱚ ᱱᱚᱣᱟ ᱠᱚᱨᱮ ᱪᱮᱫ ᱠᱚ ᱢᱮᱱᱟᱜᱼᱟ, ᱚᱱᱟ ᱠᱚ ᱥᱟᱱᱟᱢ ᱞᱤᱧ ᱩᱫᱩᱜ ᱟᱯᱮᱭᱟ᱾ ᱵᱟᱨ ᱦᱚᱲ ᱢᱮᱱᱟᱜ ᱞᱤᱧᱟᱹ, ᱟᱨ ᱱᱤᱛᱚᱜ ᱫᱚ ᱚᱸᱰᱮ ᱦᱮᱱᱟᱜ ᱞᱤᱧᱟᱹ ᱚᱲᱟᱜ ᱴᱷᱮᱡ ᱜᱮ᱾ ᱛᱚᱵᱮ ᱪᱮᱫ ᱠᱚ ᱦᱮᱱᱟᱜ ᱦᱚᱨ ᱨᱮ, ᱚᱱᱟ ᱠᱚ ᱡᱚᱛᱚᱧ ᱞᱟᱹᱭ ᱟᱵᱚᱱᱟ᱾ ᱛᱚᱵᱮ ᱫᱮᱞᱟᱧ ᱮᱦᱚᱵ ᱮᱫ ᱠᱟᱱ ᱛᱟᱵᱚᱱᱟ ᱱᱚᱣᱟ ᱵᱷᱤᱰᱤᱭᱳ ᱫᱚ᱾ ᱛᱚᱵᱮ ᱱᱤᱛᱚᱜ ᱫᱚ ᱯᱳᱞᱤᱭᱳ ᱢᱮᱞᱟ ᱞᱤᱧ ᱢᱚᱦᱰᱟᱣ ᱠᱟᱱᱟ ᱵᱟᱡᱟᱨ ᱥᱮᱫ᱾ ᱛᱷᱚᱲᱟ ᱥᱚᱵᱽᱡᱤ ᱠᱚᱞᱤᱧ ᱦᱟᱛᱟᱣᱟ, ᱛᱟᱨᱠᱟᱨᱤ ᱠᱚ, ᱟᱨ ᱪᱮᱫ ᱠᱚ ᱢᱮᱱᱟ, ᱛᱮᱦᱮᱧ ᱫᱚ ᱥᱚᱱᱤᱪᱟᱨ ᱠᱟᱱᱟ, ᱜᱟᱯᱟ ᱫᱚ ᱪᱷᱩᱴᱤ ᱜᱮᱭᱟ᱾ ᱟᱫᱚ ᱚᱱᱟ ᱞᱟᱹᱜᱤᱫ ᱛᱮ ᱛᱷᱚᱲᱟ ᱡᱤᱞ ᱠᱚ ᱦᱟᱛᱟᱣ ᱦᱩᱭᱩᱜᱼᱟ᱾ ᱟᱫᱚ ᱚᱱᱟᱛᱮ ᱛᱮᱦᱮᱧ ᱫᱚᱞᱤᱧ ᱵᱟᱡᱟᱨ ᱥᱮᱫ ᱞᱤᱧ ᱢᱚᱦᱰᱟᱣ ᱠᱟᱱᱟ᱾ ᱟᱨ ᱱᱚᱛᱮᱱᱟᱜ ᱚᱲᱟᱜ ᱯᱮ ᱧᱮᱞ ᱫᱟᱲᱮᱭᱟᱜᱼᱟ, ᱦᱚᱸᱜᱼᱚᱭ ᱛᱤᱱᱟᱹᱜ ᱢᱚᱡᱽ ᱧᱮᱞᱚᱜ ᱠᱟᱱᱟ, ᱟᱹᱰᱤ ᱪᱮᱦᱨᱟ᱾ ᱟᱨ ᱱᱚᱜᱼᱚᱭ ᱱᱚᱛᱮ ᱢᱤᱫᱴᱮᱡ ᱚᱲᱟᱜ ᱦᱮᱱᱟᱜᱼᱟ, ᱟᱨᱦᱚᱸ ᱪᱮᱛᱟᱱ ᱥᱮᱫ ᱦᱟᱱᱮ ᱧᱮᱞ ᱫᱟᱲᱮᱭᱟᱜᱼᱟ ᱯᱮ, ᱟᱹᱰᱤ ᱪᱤᱠᱟᱹᱲ ᱪᱚᱨᱚᱠ ᱪᱤᱠᱟᱹᱲ ᱠᱚ ᱵᱮᱱᱟᱣ ᱮᱫᱟ ᱱᱚᱛᱮᱱᱟᱜ ᱚᱲᱟᱜ ᱫᱚ᱾ ᱱᱚᱛᱮᱱᱟᱜ ᱚᱲᱟᱜ ᱫᱚ ᱢᱮᱱ ᱠᱷᱟᱡ ᱮᱠᱫᱚᱢ ᱟᱵᱚ ᱱᱚᱣᱟ ᱠᱚᱨᱮ ᱫᱚ ᱥᱮ ᱵᱤᱦᱟᱨ ᱡᱷᱟᱲᱠᱷᱚᱸᱰ ᱠᱚᱨᱮ ᱫᱚ ᱱᱚᱝᱠᱟᱱ ᱚᱲᱟᱜ ᱫᱚ ᱵᱟᱢ ᱧᱟᱢᱟ᱾ ᱟᱨ ᱯᱟᱥᱮᱡ ᱯᱩᱨᱟᱹ ᱵᱷᱟᱨᱚᱛ ᱨᱮ ᱱᱚᱝᱠᱟ ᱚᱲᱟᱜ ᱫᱚ ᱵᱟᱝ ᱜᱮᱢ ᱧᱟᱢᱟ᱾ ᱩᱱᱟᱹᱜ ᱢᱚᱡᱽ ᱢᱚᱡᱽ ᱚᱲᱟᱜ ᱦᱮᱱᱟᱜᱼᱟ ᱱᱚᱰᱮ ᱠᱮᱨᱟᱞᱟ ᱨᱮ᱾ ᱵᱟᱦᱨᱮ ᱠᱷᱚᱡ ᱩᱱᱟᱹᱜ ᱪᱚᱨᱚᱠ ᱧᱮᱞᱚᱜ ᱠᱟᱱᱟ, ᱵᱷᱤᱛᱨᱤᱢ ᱵᱚᱞᱚ ᱞᱮᱱᱠᱷᱟᱡ ᱫᱚ ᱛᱤᱱᱟᱹᱜ ᱢᱚᱡᱽ ᱦᱮᱱᱟᱜᱼᱟ, ᱵᱩᱡᱷᱟᱹᱣ ᱜᱮ ᱵᱟᱝ ᱚᱱᱟ ᱫᱚ᱾ ᱟᱨ ᱱᱩᱜᱼᱩᱭ ᱢᱤᱫᱴᱮᱡ ᱛᱟᱭᱚᱢ ᱨᱮ ᱢᱤᱫᱴᱮᱡ ᱦᱮᱱᱟᱭᱟ ᱠᱚᱲᱟ, ᱤᱧ ᱨᱮᱱ ᱫᱚᱥᱛᱚ ᱠᱟᱱᱟᱭ ᱱᱩᱭ ᱫᱚ᱾ ᱱᱩᱭ ᱦᱚᱸ ᱥᱚᱸᱜᱮ ᱛᱤᱧ ᱤᱫᱤ ᱛᱚᱨᱟ ᱠᱟᱫᱮᱭᱟ᱾ ᱵᱷᱤᱰᱤᱭᱳ ᱠᱚᱨᱮ ᱱᱩᱭ ᱫᱚ ᱵᱟᱹᱧ ᱥᱮᱞᱮᱫ ᱵᱟᱲᱟᱭᱮᱭᱟ, ᱟᱫᱚ ᱛᱮᱦᱮᱧ ᱫᱚᱧ ᱥᱮᱞᱮᱫ ᱠᱟᱱᱟ ᱱᱩᱭ ᱦᱚᱸ ᱵᱚᱞᱮ᱾ ᱤᱱᱟᱹ ᱫᱚ ᱱᱩᱭ ᱦᱚᱸᱯᱮ ᱧᱮᱞ ᱠᱟᱭᱟ, ᱚᱠᱟᱨᱮᱱ ᱠᱟᱱᱟ, ᱡᱟᱦᱟᱸᱭ ᱯᱮ ᱧᱮᱞ ᱵᱟᱲᱟ ᱠᱟᱫᱮ ᱠᱷᱟᱡ ᱩᱱᱠᱩ ᱦᱚᱸ ᱡᱮᱢᱚᱱ ᱨᱟᱹᱥᱠᱟᱹ ᱧᱚᱜ ᱠᱚ ᱟᱹᱭᱠᱟᱹᱣᱟ, ᱦᱮᱸ, ᱱᱩᱭ ᱢᱟ ᱟᱞᱮ ᱥᱮᱫ ᱨᱮᱱ ᱠᱚᱲᱟ ᱠᱟᱱᱟᱭ, ᱟᱨ ᱱᱚᱣᱟ ᱵᱷᱤᱰᱤᱭᱳ ᱨᱮ, ᱱᱚᱣᱟ ᱪᱮᱱᱮᱞ ᱨᱮ ᱦᱮᱡ ᱠᱟᱱ ᱱᱩᱭ ᱦᱚᱸ᱾ ᱛᱷᱚᱲᱟ ᱟᱥᱪᱚᱨᱭᱚ ᱧᱚᱜ ᱯᱮ ᱟᱹᱭᱠᱟᱹᱣᱟ᱾ ᱟᱫᱚ ᱱᱩᱭ ᱫᱚ ᱦᱟᱱᱮ ᱯᱩᱲᱤᱭᱟᱹ ᱥᱮᱱᱤᱡ ᱠᱟᱱᱟᱭ, ᱯᱩᱲᱤᱭᱟᱹ ᱪᱮᱫ ᱠᱚ ᱢᱮᱛᱟᱣᱟᱜᱼᱟ, ᱯᱩᱲᱤᱭᱟᱹ ᱯᱨᱚᱠᱷᱚᱸᱰ ᱠᱚ ᱯᱟᱲᱟᱜ ᱠᱟᱱᱟ, ᱯᱟᱦᱟᱲᱯᱩᱨ ᱥᱮᱱᱤᱡ ᱠᱟᱱᱟᱭ ᱱᱩᱭ ᱫᱚ, ᱯᱟᱦᱟᱲᱯᱩᱨ ᱟᱹᱛᱩ ᱨᱮᱱ᱾ ᱟᱨ ᱢᱤᱫ ᱴᱷᱮᱡ ᱞᱮ ᱠᱟᱹᱢᱤᱭᱟ, ᱟᱫᱚ ᱤᱧ ᱫᱚ ᱱᱟᱣᱟ ᱜᱤᱧ ᱟᱨ ᱱᱩᱭ ᱫᱚᱭ ᱢᱟᱨᱮ ᱜᱮᱭᱟ᱾ ᱟᱫᱚ ᱱᱚᱸᱰᱮ ᱫᱚ ᱪᱮᱫ ᱠᱚ ᱢᱮᱱᱟ, ᱤᱧ ᱜᱤᱧ ᱵᱳᱥ ᱦᱟᱛᱟᱲ ᱠᱟᱫᱟ ᱱᱤᱛ ᱫᱷᱟᱹᱨᱤᱡ ᱫᱚ᱾ ᱵᱟᱡᱟᱨ ᱥᱮᱫ ᱤᱧ ᱜᱤᱧ ᱨᱤᱭᱟᱹᱣ ᱠᱟᱫᱮᱭᱟ ᱟᱨ ᱢᱮᱛᱟᱭ ᱠᱟᱹᱱᱟᱹᱧ, ᱪᱮᱫ ᱫᱟᱫᱟ, ᱛᱮᱦᱮᱧ ᱫᱚ ᱥᱩᱠᱨᱤ ᱡᱤᱞ ᱞᱟᱝ ᱦᱟᱛᱟᱣ ᱠᱟᱜ ᱞᱮᱜᱮ᱾ ᱟᱵᱚ ᱡᱷᱟᱲᱠᱷᱚᱸᱰ ᱨᱮᱭᱟᱜ ᱥᱩᱠᱨᱤ ᱡᱤᱞ ᱱᱚᱛᱮ ᱮᱠᱫᱚᱢ ᱡᱚᱢ ᱟᱹᱰᱤ ᱥᱟᱫ ᱟᱹᱭᱠᱟᱹᱜ ᱠᱟᱱᱟ, ᱵᱟᱝ ᱧᱟᱢ ᱜᱚᱫᱚᱜ ᱠᱟᱱᱟ᱾ ᱟᱫᱚ ᱚᱱᱮ ᱪᱮᱫ ᱠᱚ ᱢᱮᱱᱟ, ᱥᱟᱱᱤᱪᱟᱨ ᱫᱚᱣᱟᱨ ᱜᱮ ᱧᱟᱢᱚᱜᱼᱟ᱾ ᱟᱫᱚ ᱚᱱᱟ ᱩᱱᱟᱹᱜ ᱫᱤᱱ ᱠᱷᱚᱱ ᱞᱤᱧ ᱛᱟᱺᱜᱤ ᱟᱹᱜᱩ ᱠᱟᱫᱟ ᱚᱱᱟ ᱥᱩᱠᱨᱤ ᱡᱤᱞ ᱡᱚᱢ ᱞᱟᱹᱜᱤᱫ ᱛᱮ᱾ ᱟᱫᱚ ᱚᱱᱟ ᱥᱩᱠᱨᱤ ᱡᱤᱞ ᱡᱚᱢ ᱞᱟᱹᱜᱤᱫ ᱛᱮᱞᱤᱧ ᱱᱚᱜᱼᱚᱭ ᱞᱤᱧ ᱢᱚᱦᱰᱟ ᱠᱟᱱᱟ ᱩᱱᱟᱹᱜ ᱡᱷᱟᱹᱞ᱾ ᱢᱮᱱᱮᱫ ᱠᱟᱱᱟᱞᱤᱧ, ᱡᱟᱦᱟᱸ ᱫᱚ ᱡᱟᱦᱟᱸ ᱞᱮᱠᱟ ᱜᱮ ᱵᱷᱟᱲᱟ ᱫᱚ ᱦᱩᱭᱩᱜ ᱛᱟᱞᱟᱝ ᱟᱨ ᱵᱟᱝ ᱦᱩᱭᱩᱜ ᱛᱟᱞᱟᱝ, ᱡᱮᱢᱚᱱ ᱵᱚᱞᱮ ᱥᱩᱠᱨᱤ ᱡᱤᱞ ᱞᱟᱹᱜᱤᱫ ᱯᱚᱭᱥᱟ ᱫᱚ ᱦᱩᱭᱩᱜ ᱛᱟᱞᱟᱝ, ᱚᱱᱟᱛᱮ ᱮᱠᱫᱚᱢ ᱛᱟᱲᱟᱢ ᱛᱮᱞᱤᱧ ᱢᱚᱦᱰᱟ ᱠᱟᱱᱟ᱾ ᱵᱷᱟᱲᱟ, ᱪᱮᱫ ᱠᱚ ᱢᱮᱱᱟ, ᱡᱤᱞ ᱨᱮᱱᱟᱜ ᱫᱟᱢ ᱵᱟᱝ ᱦᱩᱭᱩᱜ ᱠᱟᱱ ᱛᱟᱹᱞᱤᱧ ᱛᱮ ᱵᱚᱞᱮ ᱛᱟᱲᱟᱢ ᱛᱮᱞᱤᱧ ᱢᱚᱦᱰᱟᱣ ᱠᱟᱱᱟ᱾ ᱟᱨ ᱱᱚᱜᱼᱚᱭ ᱚᱲᱟᱜ ᱤᱧ ᱧᱮᱞ ᱧᱟᱢ ᱠᱮᱫᱟ, ᱟᱹᱰᱤ ᱪᱮᱦᱨᱟ ᱧᱮᱞᱚᱜ ᱠᱟᱱᱟ᱾ ᱦᱚᱸ ᱚᱱᱛᱮ ᱧᱮᱞ ᱫᱟᱲᱮᱭᱟᱜᱼᱟ, ᱦᱚᱸ ᱱᱚᱣᱟ ᱨᱮ ᱦᱮᱱᱟᱜᱼᱟ᱾ ᱟᱹᱰᱤ ᱨᱟᱸᱜᱟᱣ ᱡᱷᱟᱞᱠᱟᱜ ᱠᱟᱱᱟ, ᱯᱩᱨᱟᱹ ᱴᱷᱟᱱᱰᱟ ᱨᱮᱠᱚ ᱵᱮᱱᱟᱣ ᱠᱟᱫᱟ ᱚᱱᱛᱮᱱᱟᱜ ᱚᱲᱟᱜ ᱫᱚ᱾ ᱟᱨ ᱪᱮᱫ ᱠᱚ ᱢᱮᱱᱟ, ᱟᱨ ᱱᱚᱛᱮ ᱜᱟᱹᱰᱤ ᱠᱚ ᱧᱮᱞ ᱫᱟᱲᱮᱭᱟᱜᱼᱟ, ᱪᱮᱫ ᱞᱮᱠᱟ ᱦᱮᱱᱟᱜᱼᱟ᱾ ᱟᱹᱰᱤ ᱩᱥᱟᱹᱨ ᱧᱮᱞᱚᱜ ᱠᱟᱱᱟ ᱧᱮᱞ ᱨᱮᱫᱚ ᱚᱱᱟ ᱵᱷᱤᱰᱤᱭᱳ ᱨᱮᱫᱚ, ᱢᱮᱱᱠᱷᱟᱱ ᱟᱹᱞᱤᱧ ᱞᱤᱧ ᱟᱹᱭᱠᱟᱹᱣ ᱮᱫᱟ ᱱᱚᱣᱟ ᱛᱤᱱᱟᱹᱜ ᱫᱟᱬᱟᱱ ᱦᱮᱱᱟᱜᱼᱟ ᱱᱚᱸᱰᱮ, ᱛᱟᱲᱟᱢ ᱛᱟᱲᱟᱢ ᱛᱮ ᱰᱟᱵᱟᱜ ᱰᱩᱵᱩᱡ ᱪᱟᱵᱟᱣ ᱠᱟᱱᱟᱞᱤᱧ᱾ ᱟᱹᱰᱤ ᱫᱟᱬᱟᱱ ᱦᱮᱱᱟᱜᱼᱟ ᱟᱨ ᱜᱟᱹᱰᱤ ᱦᱚᱸ ᱚᱱᱠᱟ ᱠᱚ ᱩᱰᱟᱹᱣ ᱮᱫᱟ, ᱫᱟᱬᱟᱱ ᱜᱮ ᱨᱮᱦᱚᱸ ᱵᱟᱠᱚ ᱵᱚᱛᱚᱨ ᱵᱟᱲᱟᱜ ᱠᱟᱱᱟ᱾ ᱜᱟᱹᱰᱤ ᱦᱚᱸ ᱚᱱᱠᱟ ᱠᱚ ᱪᱟᱞᱟᱣ ᱮᱫᱟ, ᱫᱟᱬᱟᱱ ᱜᱮ ᱨᱮᱦᱚᱸ ᱵᱟᱠᱚ ᱵᱚᱛᱚᱨᱚᱜ ᱠᱟᱱᱟ ᱮᱠᱫᱚᱢ᱾ ᱟᱵᱚ ᱥᱮᱫ ᱵᱚᱨᱪᱚᱝ ᱩᱱᱟᱹᱜ ᱥᱮᱫ ᱜᱟᱹᱰᱤ ᱵᱟᱠᱚ ᱪᱟᱞᱟᱣᱟ ᱡᱮ ᱵᱚᱞᱮ ᱩᱱᱟᱹᱜ ᱥᱩᱨ ᱚᱛ ᱨᱮᱦᱚᱸ᱾ ᱟᱨ ᱢᱮᱱᱠᱷᱟᱡ ᱱᱚᱛᱮ ᱵᱚᱞᱮ ᱩᱱᱟᱹᱜ ᱨᱮᱦᱚᱸ ᱜᱟᱹᱰᱤ ᱠᱚ ᱪᱟᱞᱟᱣ ᱮᱫᱟ ᱡᱮ ᱵᱚᱞᱮ ᱮᱠᱫᱚᱢ ᱫᱟᱬᱟᱱ ᱦᱮᱱᱟᱜᱼᱟ, ᱢᱳᱲ ᱦᱮᱱᱟᱜᱼᱟ, ᱮᱱᱦᱚᱸ ᱵᱚᱞᱮ ᱟᱵᱚ ᱥᱮᱫ ᱠᱷᱚᱱ ᱨᱟᱯᱛᱟᱨ ᱜᱟᱹᱰᱤ ᱠᱚ ᱩᱰᱟᱹᱣ ᱮᱫᱟ᱾ ᱟᱨ ᱱᱩᱠᱩ ᱠᱚᱭᱚᱜ ᱵᱟᱲᱟ ᱟᱹᱞᱤᱧ ᱠᱟᱱᱟ ᱜᱟᱹᱰᱤ ᱵᱟᱞᱟ, ᱞᱟᱸᱫᱟᱭ ᱫᱟᱠᱚ, ᱚᱱᱠᱟᱭ ᱫᱟᱠᱚ ᱪᱮᱫ ᱱᱩᱠᱤᱱ ᱵᱞᱚᱜ ᱵᱷᱤᱰᱤᱭᱳ ᱠᱤᱱ ᱵᱮᱱᱟᱣ ᱮᱫᱟ᱾ ᱩᱱᱠᱩ ᱛᱷᱟᱭᱮᱫ ᱠᱟᱱ ᱜᱮᱭᱟ, ᱱᱩᱠᱤᱱ ᱵᱞᱚᱜ ᱵᱷᱤᱰᱤᱭᱳ ᱠᱤᱱ ᱵᱮᱱᱟᱣ ᱮᱫᱟ᱾ ᱠᱮᱢᱮᱨᱟ ᱞᱤᱧ ᱞᱟᱜᱟᱣ ᱠᱟᱫᱟ ᱛᱚ, ᱟᱫᱚ ᱩᱱᱠᱩ ᱡᱟᱹᱱᱤᱡ ᱠᱚ ᱞᱟᱸᱫᱟᱭ ᱫᱟᱠᱚ ᱚᱱᱟᱛᱮ᱾ ᱟᱨ ᱥᱚᱲᱚᱠ ᱫᱚ ᱱᱚᱣᱟ ᱫᱚ ᱥᱟᱠᱲᱟ ᱜᱮᱭᱟ, ᱩᱱᱟᱹᱜ ᱚᱥᱟᱨ ᱫᱚ ᱵᱟᱹᱱᱩᱜᱼᱟ᱾ ᱟᱨ ᱮᱱᱦᱚᱸ ᱜᱟᱹᱰᱤ ᱫᱚ ᱟᱹᱰᱤ ᱟᱸᱴ ᱜᱮ ᱦᱤᱡᱩᱜ ᱪᱟᱞᱟᱜ ᱠᱟᱱᱟ᱾ ᱱᱚᱛᱮ ᱫᱚ ᱜᱟᱹᱰᱤ ᱠᱚᱫᱚ ᱪᱮᱫ ᱠᱚ ᱢᱮᱱᱟ, ᱮᱠᱫᱚᱢ ᱚᱲᱟᱜ ᱚᱲᱟᱜ ᱦᱮᱱᱟᱜᱼᱟ᱾ ᱚᱲᱟᱜ ᱚᱲᱟᱜ ᱵᱟᱨᱭᱟ ᱵᱟᱭᱤᱠ, ᱯᱮᱭᱟ ᱵᱟᱭᱤᱠ ᱟᱨ ᱢᱤᱫᱴᱮᱡ ᱵᱳᱞᱮᱨᱳ ᱠᱟᱨ ᱫᱚ ᱜᱮᱨᱮᱱᱴᱤ ᱜᱮᱢ ᱧᱟᱢ ᱜᱮᱭᱟ᱾ ᱚᱱᱟᱛᱮ ᱱᱚᱛᱮ ᱫᱚ ᱜᱟᱹᱰᱤ ᱨᱮᱭᱟᱜ ᱥᱚᱝᱠᱷᱟ ᱫᱚ ᱟᱹᱰᱤ ᱟᱸᱴ ᱜᱮ ᱡᱟᱹᱥᱛᱤ ᱪᱟᱵᱟ ᱟᱠᱟᱱᱟ᱾ ᱟᱨ ᱚᱱᱟ ᱫᱚ ᱯᱩᱞᱤᱥᱟᱜ ᱜᱟᱹᱰᱤ ᱛᱟᱦᱮᱸ ᱠᱟᱱᱟ, ᱟᱫᱚ ᱛᱷᱚᱲᱟ ᱵᱚᱛᱚᱨ ᱧᱚᱜ ᱜᱤᱧ ᱟᱹᱭᱠᱟᱹᱣ ᱠᱮᱫᱟ, ᱚᱱᱠᱟ ᱫᱚᱞᱤᱧ ᱥᱟᱵ ᱞᱮᱱᱟ ᱠᱚ ᱥᱮ ᱪᱮᱫ᱾ ᱚᱱᱟᱛᱮ ᱛᱷᱚᱲᱟ ᱵᱚᱛᱚᱨ ᱧᱚᱜ ᱜᱮᱞᱤᱧ ᱟᱹᱭᱠᱟᱹᱣ ᱮᱫᱟ᱾ ᱚᱸᱰᱮ ᱢᱤᱫᱴᱮᱡ ᱚᱲᱟᱜ ᱤᱧ ᱩᱫᱩᱜ ᱟᱯᱮ ᱠᱟᱱᱟ, ᱟᱹᱰᱤ ᱥᱟᱱᱫᱟᱨ ᱧᱮᱞᱚᱜ ᱠᱟᱱᱟ᱾ ᱚᱱᱟ ᱨᱟᱡᱟ ᱚᱲᱟᱜ ᱞᱮᱠᱟ ᱧᱮᱞᱚᱜ ᱠᱟᱱᱟ, ᱚᱱᱛᱮ ᱯᱮ ᱧᱮᱞ ᱫᱟᱲᱮᱭᱟᱜᱼᱟ᱾ ᱦᱟᱱᱮ ᱟᱹᱰᱤ ᱪᱮᱛᱟᱱ ᱨᱮ ᱦᱮᱱᱟᱜᱼᱟ, ᱮᱠᱫᱚᱢ ᱟᱹᱰᱤ ᱞᱟᱹᱴᱩ ᱮᱨᱤᱭᱟ ᱨᱮᱠᱚ ᱵᱮᱱᱟᱣ ᱠᱟᱫᱟ᱾ ᱱᱚᱛᱮ ᱠᱷᱚᱡ ᱫᱚ ᱜᱚᱴᱟ ᱫᱚ ᱵᱟᱝ ᱧᱮᱞᱚᱜ ᱠᱟᱱᱟ, ᱛᱤᱱᱟᱹᱜ ᱧᱮᱞᱚᱜ ᱠᱟᱱᱟ ᱤᱱᱟᱹᱜ ᱜᱮᱞᱤᱧ ᱩᱫᱩᱜ ᱟᱯᱮ ᱠᱟᱱᱟ᱾ ᱯᱮ ᱧᱮᱞ ᱫᱟᱲᱮᱭᱟᱜᱼᱟ, ᱯᱩᱨᱟᱹ ᱥᱴᱮᱰᱤᱭᱟᱢ ᱞᱮᱠᱟ ᱚᱸᱰᱮ ᱜᱨᱤᱱ ᱧᱮᱞᱚᱜ ᱠᱟᱱᱟ, ᱮᱠᱫᱚᱢ ᱨᱟᱪᱟ ᱠᱚ ᱦᱟᱹᱨᱭᱟᱹᱲ ᱠᱚ ᱵᱮᱱᱟᱣ ᱠᱟᱫᱟ᱾ ᱦᱟᱱᱮ ᱦᱟᱱᱛᱮ ᱯᱮ ᱧᱮᱞ ᱫᱟᱲᱮᱭᱟᱜᱼᱟ, ᱚᱱᱟ ᱯᱩᱨᱟᱹ ᱮᱠᱫᱚᱢ ᱥᱟᱱᱫᱟᱨ ᱦᱮᱱᱟᱜᱼᱟ᱾ ᱚᱱᱛᱮ ᱵᱷᱤᱛᱨᱤ ᱥᱮᱫ ᱫᱚ ᱵᱟᱹᱞᱤᱧ ᱵᱚᱞᱚᱜᱼᱟ, ᱵᱟᱣᱩᱱᱰᱟᱨᱤ ᱠᱷᱚᱡ ᱵᱷᱤᱛᱨᱤ ᱫᱚ ᱵᱟᱠᱚ ᱵᱚᱞᱚ ᱦᱚᱪᱚᱣᱟᱜᱼᱟ᱾ ᱱᱚᱴ ᱮᱞᱟᱣ ᱜᱮᱭᱟ ᱚᱱᱛᱮ ᱫᱚ᱾ ᱵᱟᱦᱨᱮ ᱠᱷᱚᱡ ᱜᱮ ᱱᱚᱜᱼᱚᱭ ᱞᱤᱧ ᱩᱫᱩᱜ ᱟᱯᱮ ᱠᱟᱱᱟ ᱪᱮᱫ ᱞᱮᱠᱟ ᱦᱮᱱᱟᱜᱼᱟ᱾ ᱟᱨ ᱵᱷᱤᱛᱨᱤᱢ ᱧᱮᱞ ᱞᱮᱠᱷᱟᱡ ᱫᱚ ᱟᱹᱰᱤ ᱢᱚᱡᱽ ᱜᱮ ᱦᱮᱱᱟᱜᱼᱟ᱾ ᱟᱫᱚ ᱤᱱᱠᱟ ᱜᱮᱞᱤᱧ ᱠᱮᱢᱮᱨᱟᱭᱟ ᱚᱱᱟ ᱫᱚ᱾ ᱟᱨ ᱱᱤᱛᱚᱜ ᱞᱟᱦᱟ ᱥᱮᱫ ᱞᱤᱧ ᱢᱚᱦᱰᱟᱣ ᱠᱟᱱᱟ᱾ ᱱᱤᱛᱚᱜ ᱫᱚ ᱦᱚᱸᱜᱼᱚ ᱱᱚᱸᱰᱮ ᱞᱤᱧ ᱦᱤᱡᱩᱜ ᱠᱟᱱᱟ, ᱪᱮᱫ ᱠᱚ ᱢᱮᱱᱟ, ᱢᱤᱥᱚᱱ ᱛᱤᱭᱳᱜ ᱠᱟᱱᱟ, ᱥᱠᱩᱞ ᱠᱚᱞᱮᱡᱽ ᱦᱮᱱᱟᱜᱼᱟ ᱟᱨ ᱥᱟᱶᱛᱮ ᱢᱤᱥᱚᱱ ᱦᱚᱸ ᱦᱮᱱᱟᱜᱼᱟ᱾ ᱟᱫᱚ ᱱᱚᱣᱟ ᱫᱚ ᱟᱹᱣᱨᱤ ᱞᱤᱧ ᱛᱤᱭᱳᱜᱟ, ᱱᱟᱥᱮᱭᱟᱜ ᱥᱟᱨᱮᱡ ᱠᱟᱱᱟ᱾ ᱚᱸᱰᱮ ᱟᱭᱢᱟ ᱦᱚᱲ ᱦᱮᱱᱟᱜ ᱠᱚᱣᱟ, ᱟᱫᱚ ᱛᱷᱚᱲᱟ ᱞᱟᱡᱟᱣ ᱧᱚᱜ ᱞᱤᱧ ᱟᱹᱭᱠᱟᱹᱣ ᱮᱫᱟ ᱠᱮᱢᱮᱨᱟ ᱨᱮ᱾ ᱟᱫᱚ ᱮᱱᱦᱚᱸ ᱡᱟᱦᱟᱸ ᱞᱮᱠᱟ ᱞᱤᱧ ᱠᱮᱢᱮᱨᱟᱭ ᱜᱮᱭᱟ, ᱟᱨ ᱞᱤᱧ ᱩᱫᱩᱜ ᱯᱮ ᱜᱮᱭᱟ ᱚᱱᱟ ᱫᱚ ᱱᱟᱥᱮᱭᱟᱜ᱾ ᱚᱸᱰᱮ ᱯᱮ ᱧᱮᱞ ᱫᱟᱲᱮᱭᱟᱜᱼᱟ, ᱚᱸᱰᱮ ᱜᱤᱨᱡᱟᱹ ᱚᱲᱟᱜ ᱠᱟᱱᱟ, ᱚᱸᱰᱮ ᱯᱮ ᱧᱮᱞ ᱫᱟᱲᱮᱭᱟᱜᱼᱟ, ᱦᱟᱱᱮ ᱜᱚᱜᱚ ᱢᱟᱨᱤᱭᱟ ᱡᱚᱛᱚ ᱠᱚ ᱵᱮᱱᱟᱣ ᱟᱠᱟᱫ ᱠᱤᱱᱟ᱾ ᱟᱨ ᱢᱤᱫᱴᱮᱱ ᱩᱱᱠᱩ ᱚᱸᱰᱮ ᱦᱚᱨ ᱧᱮᱞᱚᱜ ᱠᱟᱱᱟ, ᱚᱱᱟ ᱫᱚ ᱜᱤᱨᱡᱟᱹ ᱚᱲᱟᱜ ᱨᱮᱱᱟᱜ ᱪᱮᱛᱟᱱ ᱥᱮᱫ ᱦᱮᱱᱟᱜᱼᱟ, ᱚᱱᱮ ᱧᱮᱞᱚᱜ ᱠᱟᱱ ᱵᱤᱞᱰᱤᱝ, ᱚᱱᱟ ᱫᱚ ᱜᱤᱨᱡᱟᱹ ᱚᱲᱟᱜ ᱠᱟᱱᱟ᱾ ᱟᱨ ᱠᱚᱞᱮᱡᱽ ᱦᱚᱸ ᱦᱮᱱᱟᱜᱼᱟ, ᱥᱠᱩᱞ ᱦᱚᱸ ᱡᱚᱛᱚ ᱱᱚᱸᱰᱮ ᱦᱮᱱᱟᱜᱼᱟ᱾ ᱟᱨ ᱵᱷᱤᱛᱨᱤ ᱥᱮᱫ ᱫᱚ ᱵᱟᱹᱞᱤᱧ ᱵᱚᱞᱚᱜ ᱠᱟᱱᱟ, ᱠᱷᱟᱹᱞᱤ ᱨᱳᱰ ᱨᱳᱰ ᱛᱮᱜᱮᱞᱤᱧ ᱪᱟᱞᱟᱜ ᱠᱟᱱᱟ᱾ ᱚᱱᱛᱮ ᱫᱚ ᱵᱚᱞᱚᱜ ᱨᱮᱱᱟᱜ ᱫᱚ ᱴᱟᱭᱤᱢ ᱫᱚ ᱵᱟᱹᱱᱩᱜ ᱛᱤᱧᱟᱹ, ᱧᱤᱫᱟᱹ ᱞᱮᱱᱠᱷᱟᱱ ᱞᱤᱧ ᱦᱚᱨ ᱦᱚᱸ ᱵᱟᱹᱞᱤᱧ ᱫᱤᱥᱟᱹᱭᱟ᱾ ᱚᱱᱛᱮ ᱜᱟᱡᱟᱲ ᱜᱮᱭᱟ ᱟᱹᱞᱤᱧᱟᱜ ᱤᱭᱟᱹ ᱥᱮᱫ, ᱨᱩᱢ ᱥᱮᱫ᱾ ᱟᱨ ᱱᱤᱛᱚᱜ ᱫᱚ ᱚᱱᱛᱮ ᱫᱚ ᱮᱞᱟᱭᱪᱤ ᱵᱟᱜᱟᱱ ᱦᱮᱱᱟᱜᱼᱟ, ᱧᱮᱞ ᱫᱟᱲᱮᱭᱟᱜᱼᱟ ᱯᱮ ᱦᱟᱱᱮ ᱪᱮᱫ ᱞᱮᱠᱟ ᱧᱮᱞᱚᱜ ᱠᱟᱱᱟ᱾ ᱞᱟᱹᱴᱩ ᱞᱟᱹᱴᱩ ᱫᱟᱨᱮ ᱦᱮᱱᱟᱜᱼᱟ, ᱚᱱᱟ ᱠᱚᱫᱚ ᱜᱳᱞᱢᱚᱨᱤᱪ ᱠᱚ ᱱᱟᱹᱲᱤ ᱦᱚᱪᱚ ᱠᱟᱫᱟ, ᱟᱨ ᱚᱱᱟ ᱨᱮᱜᱮ ᱠᱚ ᱱᱟᱹᱲᱤ ᱠᱮᱫᱟ, ᱚᱱᱟ ᱨᱮᱜᱮ ᱫᱮᱡ ᱠᱟᱛᱮ ᱠᱚ ᱜᱚᱡ ᱠᱟᱱᱟ᱾ ᱟᱨ ᱞᱟᱛᱟᱨ ᱨᱮ ᱜᱟᱡᱟᱲ ᱧᱮᱞᱚᱜ ᱠᱟᱱᱟ, ᱫᱚ ᱮᱠᱮᱱ ᱮᱞᱟᱭᱪᱤ ᱠᱟᱱᱟ᱾ ᱚᱱᱟ ᱥᱟᱥᱟᱝ ᱞᱮᱠᱟ ᱦᱮᱱᱟᱜ ᱫᱟᱨᱮ ᱫᱚ, ᱚᱱᱟ ᱥᱟᱥᱟᱝ ᱯᱮ ᱧᱮᱞ ᱵᱟᱲᱟ ᱠᱟᱜᱼᱟ, ᱡᱟᱹᱱᱤᱡ ᱚᱱᱟ ᱩᱛᱩ ᱨᱮᱵᱚᱱ ᱞᱟᱜᱟᱣᱮᱫ ᱠᱟᱱ, ᱚᱱᱟ ᱥᱟᱥᱟᱝ ᱞᱮᱠᱟ ᱦᱮᱱᱟᱜᱼᱟ ᱥᱟᱠᱟᱢ ᱫᱚ᱾ ᱟᱨ ᱚᱱᱟ ᱮᱞᱟᱭᱪᱤ ᱛᱮᱫ ᱫᱚ ᱚᱱᱟ ᱨᱮᱦᱮᱫ ᱠᱷᱚᱱ ᱜᱮ ᱥᱟᱜᱮᱱ ᱩᱰᱩᱠᱚᱜᱼᱟ᱾ ᱟᱨ ᱱᱚᱛᱮ ᱟᱨᱦᱚᱸ ᱱᱚᱜᱼᱚᱭ ᱱᱤᱛᱚᱜ ᱵᱟᱡᱟᱨ ᱦᱟᱸᱜ ᱞᱤᱧ ᱛᱤᱭᱳᱜ ᱠᱟᱱᱟ᱾ ᱱᱚᱣᱟ ᱵᱟᱡᱟᱨ ᱱᱟᱥᱮᱭᱟᱜ ᱞᱤᱧ ᱠᱮᱢᱨᱟᱭᱟ, ᱱᱤᱛᱚᱜ ᱫᱚᱞᱤᱧ ᱵᱚᱱᱫ ᱠᱟᱫᱟ ᱦᱟᱸᱜ ᱠᱮᱢᱨᱟ ᱫᱚ᱾ ᱱᱤᱛᱚᱜ ᱫᱚ ᱦᱟᱸᱜ ᱵᱟᱡᱟᱨ ᱞᱤᱧ ᱦᱮᱡ ᱛᱤᱭᱳᱜ ᱠᱮᱫᱟ, ᱚᱱᱟ ᱞᱤᱧ ᱩᱫᱩᱜ ᱟᱯᱮ ᱠᱟᱱᱟ ᱵᱟᱡᱟᱨ᱾ ᱰᱷᱮᱨ ᱢᱟᱪᱷᱟ ᱜᱮᱭᱟ ᱵᱟᱡᱟᱨ ᱫᱚ᱾ ᱟᱨ ᱱᱤᱛᱚᱜ ᱫᱚ ᱦᱚᱸᱜᱼᱚᱭ ᱵᱟᱡᱟᱨ ᱞᱤᱧ ᱦᱮᱡ ᱠᱟᱱᱟ, ᱟᱨ ᱱᱚᱸᱰᱮ ᱞᱤᱧ ᱦᱮᱡ ᱠᱟᱱᱟ᱾ ᱟᱨ ᱱᱤᱛᱚᱜ ᱱᱩᱠᱩ ᱦᱚᱲ ᱠᱚ ᱧᱮᱞ ᱫᱟᱲᱮᱭᱟᱠᱚᱣᱟ, ᱱᱚᱣᱟ ᱠᱚᱨᱮ ᱮᱠᱮᱱ ᱟᱵᱚ ᱥᱮᱫ ᱨᱮᱱ ᱦᱚᱲ ᱠᱟᱱᱟ ᱠᱚ ᱱᱩᱠᱩ ᱫᱚ᱾ ᱱᱩᱠᱩ ᱮᱠᱮᱱ ᱛᱮᱦᱮᱧ ᱫᱚ ᱥᱚᱱᱤᱪᱟᱨ ᱠᱟᱱᱟ, ᱚᱱᱟ ᱤᱭᱟᱹᱛᱮ ᱵᱷᱤᱲ ᱜᱮᱭᱟ᱾ ᱟᱨ ᱩᱱᱠᱩ ᱛᱤᱱᱟᱹᱜ ᱦᱚᱲ ᱠᱚ ᱧᱮᱞᱚᱜ ᱠᱟᱱᱟ, ᱱᱩᱠᱩ ᱫᱚ ᱮᱠᱮᱱ ᱟᱵᱚ, ᱪᱮᱫ ᱠᱚ ᱢᱮᱱᱟ, ᱟᱹᱰᱤ ᱤᱭᱟᱹ ᱨᱮᱱ ᱦᱚᱲ ᱠᱟᱱᱟ ᱠᱚ, ᱟᱵᱚ ᱥᱮᱫ ᱨᱮᱱ ᱦᱚᱲ ᱠᱟᱱᱟ ᱠᱚ ᱱᱩᱠᱩ ᱫᱚ ᱥᱟᱱᱟᱢ ᱜᱮ᱾ ᱟᱨ ᱦᱟᱱᱮ ᱦᱟᱱᱛᱮ ᱵᱟᱡᱟᱨ ᱫᱚᱯᱮ ᱧᱮᱞ ᱫᱟᱲᱮᱭᱟᱜᱼᱟ, ᱦᱟᱱᱮ ᱵᱟᱡᱟᱨ ᱫᱚ ᱰᱮᱡ ᱜᱮᱭᱟ᱾ ᱟᱫᱚ ᱱᱩᱠᱩ ᱟᱨ ᱱᱩᱠᱩ ᱛᱤᱱᱟᱹᱜ ᱦᱚᱲ ᱠᱚ ᱧᱮᱞᱚᱜ ᱠᱟᱱᱟ, ᱱᱩᱠᱩ ᱫᱚ ᱮᱠᱮᱱ ᱟᱵᱚ ᱵᱤᱦᱟᱨ ᱡᱷᱟᱲᱠᱷᱚᱸᱰ ᱨᱮᱱ ᱠᱟᱱᱟ ᱠᱚ᱾ ᱟᱨ ᱱᱚᱜᱼᱚᱭ ᱱᱚᱸᱰᱮ ᱞᱤᱧ ᱜᱟᱞᱢᱟᱨᱟᱜ ᱠᱟᱱᱟ᱾ ᱱᱩᱠᱩ ᱱᱚᱛᱮ ᱦᱚᱲ ᱠᱚ ᱧᱮᱞ ᱫᱟᱲᱮᱭᱟᱠᱚ ᱠᱟᱱᱟ, ᱱᱚᱛᱮ ᱪᱮᱫ ᱞᱮᱠᱟ ᱵᱩᱡᱷᱟᱹᱜ ᱠᱟᱱᱟ, ᱵᱚᱞᱮ ᱮᱠᱫᱚᱢ ᱫᱩᱢᱠᱟ ᱨᱮᱜᱮ ᱯᱟᱥᱮᱡ ᱦᱮᱱᱟᱜ ᱞᱤᱧᱟ᱾ ᱮᱠᱮᱱ ᱜᱚᱴᱟ ᱜᱮ ᱦᱚᱲ ᱠᱚ ᱧᱮᱞᱚᱜᱼᱟ᱾ ᱱᱩᱠᱩ ᱛᱤᱱᱟᱹᱜ ᱥᱟᱢᱱᱮ ᱨᱮ ᱦᱮᱱᱟᱜ ᱠᱚᱣᱟ, ᱮᱠᱮᱱ ᱜᱮ ᱦᱚᱲ ᱠᱟᱱᱟ ᱠᱚ᱾ ᱟᱨ ᱱᱚᱝᱠᱟ ᱞᱮᱠᱟ ᱯᱷᱮᱥᱚᱱ ᱠᱚ ᱦᱚᱨᱚᱜ ᱟᱠᱟᱫᱟ, ᱠᱟᱡᱟᱠ ᱠᱤᱪᱨᱤᱡ ᱠᱚᱦᱚᱸ᱾ ᱫᱩᱢᱠᱟ ᱠᱷᱚᱱ ᱮᱴᱟᱜ ᱫᱚ ᱵᱟᱢ ᱢᱮᱱ ᱠᱮᱭᱟ᱾ ᱭᱟᱱᱤ ᱠᱤ ᱠᱟᱴᱟ ᱠᱷᱚᱱᱟᱜ ᱮᱨᱤᱭᱟ ᱫᱚ ᱛᱤᱱᱟᱹᱜ ᱦᱮᱱᱟᱜᱼᱟ, ᱮᱠᱮᱱ ᱜᱮ ᱦᱚᱲ ᱜᱮ ᱦᱮᱱᱟᱜ ᱠᱚᱣᱟ᱾ ᱢᱮᱱ ᱠᱮᱭᱟᱢ ᱵᱚᱞᱮ, ᱢᱮᱱ ᱠᱮᱭᱟᱢ ᱵᱚᱞᱮ ᱮᱠᱫᱚᱢ ᱫᱩᱢᱠᱟ ᱨᱮᱜᱮ ᱦᱤᱱᱟᱹᱧᱟ ᱯᱟᱥᱮᱡ᱾ ᱚᱱᱟ ᱠᱷᱚᱱ ᱠᱚᱢ ᱫᱚ ᱵᱟᱝ ᱵᱩᱡᱷᱟᱹᱜ ᱠᱟᱱᱟ᱾ ᱦᱟᱱᱛᱮ ᱱᱟᱥᱮᱭᱟᱜ ᱞᱤᱧ ᱪᱟᱞᱟᱣ ᱦᱮᱡ ᱞᱮᱱ ᱜᱮ᱾ ᱟᱨ ᱱᱚᱜᱼᱚᱭ ᱱᱤᱛᱚᱜ ᱫᱚ ᱞᱟᱦᱟ ᱥᱮᱫ ᱤᱧ ᱢᱚᱦᱰᱟᱣ ᱠᱟᱱᱟ᱾ ᱟᱫᱚ ᱞᱟᱦᱟ ᱥᱮᱫ ᱢᱚᱦᱰᱟ ᱠᱟᱛᱮ ᱚᱱᱛᱮ ᱪᱮᱫ ᱠᱚ ᱧᱟᱢᱚᱜ ᱠᱟᱱᱟ, ᱚᱸᱰᱮ ᱛᱚᱨᱠᱟᱨᱤ ᱠᱚ ᱦᱮᱱᱟᱜᱼᱟ᱾ ᱚᱱᱛᱮ ᱫᱚ ᱛᱚᱨᱠᱟᱨᱤ ᱠᱚ ᱦᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ ᱚᱸᱰᱮ ᱛᱤᱱᱟᱹᱜ ᱦᱚᱲ ᱱᱩᱠᱩ ᱠᱚ ᱦᱟᱛᱟᱣ ᱠᱟᱱᱟ, ᱮᱠᱮᱱ ᱠᱟᱹᱢᱤ ᱦᱚᱲ ᱠᱟᱱᱟ ᱠᱚ, ᱮᱠᱮᱱ ᱟᱵᱚ ᱞᱳᱠᱟᱞ ᱨᱮᱱ ᱦᱚᱲ ᱠᱟᱱᱟ ᱠᱚ, ᱡᱟᱦᱟᱸ ᱡᱷᱟᱲᱠᱷᱚᱸᱰ ᱳᱰᱤᱥᱟ ᱨᱮᱱ ᱠᱟᱱᱟ ᱠᱚ᱾ ᱭᱟᱱᱤ ᱠᱤ ᱱᱚᱰᱮ ᱛᱤᱱᱟᱹᱜ ᱦᱚᱲ ᱢᱮᱱᱟᱜ ᱠᱚᱣᱟ, 80-90% ᱫᱚ ᱮᱠᱮᱱ ᱟᱵᱚ ᱵᱤᱦᱟᱨ ᱡᱷᱟᱲᱠᱷᱚᱸᱰ ᱨᱮᱱ ᱦᱚᱲ ᱠᱟᱱᱟ ᱠᱚ᱾ ᱥᱚᱱᱤᱪᱟᱨ ᱫᱚ ᱟᱨ ᱫᱚ ᱛᱮᱦᱮᱧ ᱫᱚ ᱥᱚᱱᱤᱪᱟᱨ ᱠᱟᱱᱟ, ᱟᱫᱚ ᱛᱮᱦᱮᱧ ᱫᱚ ᱪᱷᱩᱴᱤ ᱱᱩᱠᱩ ᱟᱨ ᱜᱟᱯᱟ ᱫᱚ ᱪᱷᱩᱴᱤ ᱜᱮ ᱛᱟᱦᱮᱱᱟ᱾ ᱚᱱᱟ ᱤᱭᱟᱹᱛᱮ ᱛᱮᱦᱮᱧ ᱫᱚ ᱠᱟᱡᱟᱠ ᱠᱚ ᱥᱟᱣᱫᱟᱭᱮᱫᱟ ᱦᱚᱲ, ᱟᱨ ᱠᱟᱡᱟᱠ ᱚᱸᱰᱮ ᱢᱚᱱᱳᱨᱚᱧᱡᱚᱱᱚᱜ ᱞᱟᱹᱜᱤᱫ ᱥᱮ ᱫᱟᱬᱟ ᱯᱷᱟᱨᱱᱟᱜ ᱞᱟᱹᱜᱤᱫ ᱚᱱᱛᱮ ᱛᱮᱦᱮᱧ ᱫᱚ ᱫᱟᱬᱟ ᱜᱷᱩᱢᱟᱹᱜ ᱠᱚ ᱦᱤᱡᱩᱜ ᱠᱟᱱᱟ᱾ ᱟᱨ ᱤᱱᱟᱹᱛᱮ ᱱᱤᱛᱚᱜ ᱫᱚ ᱦᱚᱸ ᱚᱸᱰᱮ ᱡᱤᱞ ᱫᱚᱠᱟᱱ ᱨᱮᱧ ᱵᱚᱞᱚ ᱞᱮᱱ ᱜᱮ᱾ ᱪᱮᱫ ᱠᱚ ᱡᱤᱞ ᱦᱮᱱᱟᱜᱼᱟ, ᱥᱤᱢ ᱡᱤᱞ ᱦᱮᱱᱟᱜᱼᱟ, ᱠᱟᱰᱟ ᱡᱤᱞ ᱦᱮᱱᱟᱜᱼᱟ, ᱟᱨ ᱪᱮᱫ ᱞᱮᱠᱟ ᱠᱤᱞᱳ ᱦᱮᱱᱟᱜᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ, ᱠᱩᱞᱤᱭᱮᱫ ᱠᱚᱣᱟᱧ ᱦᱟᱸᱜ ᱪᱚ᱾ ᱧᱮᱞᱚᱜ ᱠᱟᱱᱟ ᱥᱤᱢᱟᱜ ᱟᱨ ᱠᱩᱞᱤ ᱠᱟᱰᱟᱣᱟᱜ ᱪᱤᱛᱟᱹᱨ ᱠᱚ ᱮᱢ ᱠᱟᱫᱟ ᱱᱚᱰᱮ᱾ ᱠᱩᱞᱤᱭᱮᱫ ᱠᱚᱣᱟᱧ ᱪᱮᱫ ᱞᱮᱠᱟ ᱦᱮᱱᱟᱜᱼᱟ, ᱦᱤᱱᱫᱤ ᱛᱮᱜᱮᱧ ᱠᱩᱞᱤ ᱠᱚᱣᱟ᱾ कैसे केजी? कैसे केजी? हाँ? कितना? अरे यार। केजी, कैसे केजी? 330। 330। 330 ᱴᱟᱠᱟ ᱞᱟᱹᱭᱫᱟ᱾ ᱟᱫᱚ ᱤᱧ ᱫᱚ ᱵᱟᱹᱧ ᱦᱟᱛᱟᱣᱟ, ᱠᱷᱟᱹᱞᱤᱧ ᱠᱩᱞᱤᱭᱮᱫ ᱠᱚᱣᱟ᱾ ᱟᱫᱚ ᱵᱟᱲᱟᱭ ᱦᱚᱪᱚ ᱠᱚ ᱞᱟᱹᱜᱤᱫ ᱤᱧ ᱠᱩᱞᱤᱭᱮᱫ ᱠᱚᱣᱟ᱾ 330 ᱴᱟᱠᱟ ᱞᱟᱹᱭ ᱠᱮᱫᱟ, ᱟᱹᱰᱤ ᱢᱟᱦᱜᱟ ᱜᱮᱭᱟ᱾ ᱱᱚᱣᱟ ᱫᱚ ᱠᱟᱰᱟ ᱡᱤᱞ ᱠᱟᱱᱟ, ᱰᱟᱝᱨᱟ ᱡᱤᱞ ᱫᱚ ᱵᱟᱝ, ᱠᱟᱰᱟ ᱡᱤᱞ ᱰᱟᱭᱨᱮᱠᱴ ᱦᱮᱱᱟᱜᱼᱟ᱾ ᱰᱟᱝᱨᱟ ᱡᱤᱞ ᱫᱚ ᱱᱚᱣᱟ ᱠᱚᱨᱮ ᱫᱚ ᱵᱟᱝ ᱧᱟᱢᱚᱜᱼᱟ᱾ ᱰᱟᱝᱨᱟ ᱡᱤᱞ ᱨᱮ ᱯᱟᱴᱟ ᱠᱷᱚᱱᱟᱜ ᱪᱟᱞᱟᱜ ᱢᱮ, ᱚᱸᱰᱮ ᱜᱮᱢ ᱧᱟᱢᱟ᱾ ᱚᱸᱰᱮ ᱫᱚ ᱯᱳᱞᱤᱭᱳ ᱢᱮᱞᱟ ᱠᱟᱱᱟ, ᱱᱚᱸᱰᱮ ᱫᱚ ᱠᱷᱟᱹᱞᱤ ᱠᱟᱰᱟ ᱡᱤᱞ ᱟᱨ ᱥᱤᱢ ᱡᱤᱞ ᱮᱢᱟᱱ ᱠᱚᱜᱮ ᱧᱟᱢᱚᱜᱼᱟ᱾ ᱟᱨ ᱱᱤᱛᱚᱜ ᱫᱚ ᱚᱸᱰᱮ ᱞᱤᱧ ᱦᱮᱡ ᱮᱱᱟ, ᱚᱱᱟ ᱫᱚᱠᱟᱱ ᱛᱮ᱾ ᱚᱸᱰᱮ ᱯᱚᱭᱥᱟ ᱞᱤᱧ ᱴᱨᱟᱱᱥᱯᱷᱟᱨ ᱦᱚᱪᱚᱭᱮᱫᱟ᱾ ᱚᱱᱟ ᱫᱚᱥᱟᱨ ᱞᱤᱧ ᱦᱮᱡ ᱮᱱᱟ, ᱚᱸᱰᱮ ᱠᱷᱚᱱ ᱯᱚᱭᱥᱟ ᱞᱤᱧ ᱵᱷᱮᱡᱟ ᱟᱫᱟ ᱚᱲᱟᱜ ᱛᱮ᱾ ᱩᱱᱤ ᱫᱚᱭ ᱵᱚᱞᱚ ᱟᱠᱟᱱ ᱛᱟᱹᱞᱤᱧᱟ, ᱟᱹᱞᱤᱧ ᱫᱚ ᱵᱟᱦᱨᱮ ᱨᱮᱜᱮ ᱢᱮᱱᱟᱹᱧᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱚᱸᱰᱮ ᱜᱮ ᱢᱩᱪᱟᱹᱫ ᱛᱟᱵᱚᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ, ᱥᱮᱭᱟᱨ, ᱥᱟᱵᱥᱠᱨᱟᱭᱤᱵ ᱯᱮ ᱦᱤᱲᱤᱧ ᱛᱟᱵᱚᱱᱟ᱾ ᱟᱯᱮ ᱚᱸᱰᱮ ᱠᱷᱚᱱ ᱥᱟᱱᱟᱢ ᱠᱚ ᱡᱚᱦᱟᱨ᱾ ᱛᱚᱵᱮ ᱱᱤᱛᱚᱜ ᱫᱚ ᱟᱨᱦᱚᱸ ᱚᱸᱰᱮ ᱚᱠᱟᱴᱟᱜ ᱫᱚᱠᱟᱱ ᱨᱮ ᱡᱤᱞᱤᱧ ᱠᱩᱞᱤ ᱞᱮᱫ ᱠᱚ, ᱚᱸᱰᱮ ᱠᱟᱰᱟ ᱡᱤᱞ, ᱚᱸᱰᱮ ᱜᱮ ᱟᱨᱦᱚᱸ ᱞᱤᱧ ᱦᱮᱡ ᱨᱩᱣᱟᱹᱲᱚᱜ ᱠᱟᱱᱟ᱾ ᱤᱧ ᱫᱚ ᱠᱟᱰᱟ ᱡᱤᱞ ᱫᱚ ᱵᱟᱹᱞᱤᱧ ᱦᱟᱛᱟᱣᱟ, ᱥᱤᱢ ᱡᱤᱞ ᱞᱤᱧ ᱦᱟᱛᱟᱣᱟ᱾ ᱟᱫᱚ ᱮᱱᱟᱱ ᱫᱚ ᱠᱟᱰᱟ ᱡᱤᱞᱤᱧ ᱠᱩᱞᱤ ᱞᱮᱫ ᱠᱚᱣᱟ, ᱱᱤᱛᱚᱜ ᱫᱚ ᱥᱤᱢ ᱡᱤᱞ ᱞᱤᱧ ᱠᱩᱞᱤ ᱠᱚᱣᱟ᱾ ᱡᱩᱫᱤ ᱫᱟᱢ ᱞᱤᱧ ᱠᱩᱞᱤᱭᱮᱫ ᱠᱩᱥᱤᱭᱟᱜ ᱠᱷᱟᱱ, ᱛᱚᱵᱮ ᱞᱤᱧ ᱦᱟᱛᱟᱣ ᱠᱚᱣᱟ᱾ ᱟᱫᱚ ᱱᱚᱰᱮ ᱞᱤᱧ ᱠᱩᱞᱤᱭᱮᱫ ᱠᱚᱣᱟ ᱪᱮᱫ ᱞᱮᱠᱟ ᱦᱮᱱᱟᱜᱼᱟ᱾ ᱱᱚᱰᱮ ᱠᱟᱰᱟ ᱡᱤᱞ ᱞᱟᱹᱭᱫᱟ 320 ᱴᱟᱠᱟ ᱞᱟᱹᱭᱫᱟ, ᱟᱨ ᱱᱚᱣᱟ ᱥᱤᱢ ᱡᱤᱞ ᱫᱚ 145 ᱴᱟᱠᱟ ᱞᱟᱹᱭᱫᱟ᱾ ᱟᱫᱚ ᱚᱠᱟᱴᱟᱜ ᱞᱤᱧ ᱦᱟᱛᱟᱣ ᱫᱟ ᱱᱟᱦᱟᱜ, ᱚᱱᱟ ᱫᱚ ᱱᱩᱭ ᱜᱮ ᱦᱟᱸᱜ ᱞᱟᱹᱭ ᱫᱟᱲᱮᱭᱟᱜ ᱛᱟᱹᱞᱤᱧᱟ᱾ 145 ᱫᱚ ᱤᱭᱟᱹ ᱠᱟᱛᱮ, ᱜᱮᱫ ᱠᱟᱛᱮ, ᱤᱭᱟᱹ ᱠᱷᱟᱞ ᱠᱟᱛᱮ ᱜᱮ? ᱢᱚᱴᱟ ᱠᱟᱛᱮ᱾ ᱢᱚᱴᱟ ᱠᱟᱛᱮ᱾ ᱵᱟᱹᱱᱩᱜ ᱠᱚᱣᱟ ᱛᱷᱚᱨ ᱠᱟᱹᱴᱤᱡ ᱠᱚ᱾ 145 ᱫᱚ ᱜᱚᱴᱟ ᱛᱮ᱾ छोटा नहीं है, छोटा मुर्गा। ᱛᱚᱵᱮ ᱱᱤᱛᱚᱜ ᱫᱚ ᱱᱚᱸᱰᱮ ᱠᱷᱚᱡ ᱫᱚᱞᱤᱧ ᱢᱚᱦᱰᱟᱜ ᱠᱟᱱᱟ, ᱵᱟᱹᱞᱤᱧ ᱦᱟᱛᱟᱣ ᱞᱮᱫᱟ ᱚᱱᱟ ᱦᱚᱸ᱾ ᱠᱩᱞᱤ ᱛᱮᱢᱟ 145 ᱴᱟᱠᱟ ᱠᱤᱞᱳ, ᱟᱨ 1 ᱠᱤᱞᱳ ᱢᱟ ᱵᱟᱹᱱᱩᱜ ᱠᱚᱣᱟ, ᱚᱱᱟᱛᱮ ᱟᱭᱢᱟ ᱞᱟᱜᱟᱣ ᱞᱤᱧ ᱮᱱᱟ, 260 ᱴᱟᱠᱟ ᱞᱟᱜᱟᱣ ᱞᱤᱧ ᱮᱱᱟ᱾ ᱟᱫᱚ ᱩᱱᱟᱹᱜ ᱯᱚᱭᱥᱟ ᱞᱤᱧ ᱠᱷᱚᱨᱪᱟᱭᱟ ᱵᱟᱹᱞᱤᱧ ᱢᱮᱱᱫᱟ᱾ ᱛᱚᱵᱮ ᱚᱠᱟ ᱥᱩᱠᱨᱤ ᱡᱤᱞ ᱞᱤᱧ ᱢᱮᱱᱮᱫ ᱠᱟᱱ ᱛᱟᱦᱮᱸᱫ, ᱛᱚᱵᱮ ᱱᱤᱛᱚᱜ ᱫᱚ ᱟᱨᱦᱚᱸ ᱱᱚᱣᱟ ᱫᱚᱠᱟᱱ ᱨᱮ ᱟᱨᱦᱚᱸ ᱞᱤᱧ ᱦᱮᱡ ᱨᱩᱣᱟᱹᱲ ᱮᱱᱟ᱾ ᱱᱤᱛᱚᱜ ᱫᱚ ᱚᱱᱟ ᱥᱩᱠᱨᱤ ᱡᱤᱞ ᱫᱚ ᱵᱟᱹᱱᱩᱜᱼᱟ ᱱᱚᱸᱰᱮ ᱫᱚ, ᱟᱨ ᱚᱱᱟ ᱠᱟᱰᱟ ᱡᱤᱞ ᱫᱚ ᱵᱟᱹᱞᱤᱧ ᱦᱟᱛᱟᱣᱟ᱾ ᱱᱤᱛᱚᱜ ᱫᱚ ᱚᱱᱟ ᱯᱳᱞᱴᱤ ᱡᱤᱞ ᱜᱮᱞᱤᱧ ᱦᱟᱛᱟᱣ ᱞᱟᱹᱜᱤᱫ ᱱᱚᱸᱰᱮ ᱫᱚ᱾ ᱮᱱᱟᱱ ᱫᱚ ᱵᱟᱹᱞᱤᱧ ᱦᱟᱛᱟᱣ ᱞᱮᱫᱟ ᱚᱱᱟ ᱡᱤᱞ ᱫᱚ, ᱟᱫᱚ ᱱᱤᱛᱚᱜ ᱫᱚ ᱚᱱᱟ ᱜᱮᱞᱤᱧ ᱜᱚᱴᱟ ᱠᱮᱫᱟ᱾ ᱟᱨᱦᱚᱸ ᱱᱚᱣᱟ ᱡᱤᱞ ᱜᱮᱞᱤᱧ ᱢᱮᱱ ᱨᱩᱣᱟᱹᱲ ᱠᱮᱫᱟ᱾ ᱟᱫᱚ ᱱᱤᱛᱚᱜ ᱫᱚ ᱟᱨᱦᱚᱸ ᱱᱤᱛᱚᱜ ᱫᱚ ᱚᱱᱟ ᱡᱤᱞ ᱜᱮᱞᱤᱧ ᱦᱟᱛᱟᱣ ᱮᱫᱟ, ᱯᱳᱞᱴᱤ ᱡᱤᱞ ᱜᱮ᱾ ᱟᱨ ᱚᱱᱟ ᱥᱩᱠᱨᱤ ᱡᱤᱞ ᱫᱚ ᱵᱟᱹᱞᱤᱧ ᱧᱟᱢ ᱞᱮᱫᱟ ᱱᱚᱸᱰᱮ ᱫᱚ, ᱚᱱᱟ ᱵᱟᱡᱟᱨ ᱨᱮ ᱵᱟᱹᱱᱩᱜᱼᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱚᱸᱰᱮ ᱜᱮ ᱢᱩᱪᱟᱹᱫ ᱛᱟᱵᱚᱱᱟ᱾ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱡ ᱫᱚ ᱞᱟᱭᱤᱠ, ᱥᱮᱭᱟᱨ ᱠᱟᱛᱟ ᱵᱚᱱ ᱯᱮ᱾ ᱢᱟ ᱛᱚᱵᱮ ᱥᱟᱱᱟᱢ ᱠᱚ ᱱᱚᱸᱰᱮ ᱜᱮ ᱡᱚᱦᱟᱨ᱾